ᱠᱟᱛᱷᱟ ᱪᱮᱫ ᱞᱤᱧ ᱞᱟᱹᱭᱟ? ᱢᱟᱱᱮ ᱟᱹᱰᱤ ᱱᱤᱛᱚᱜ ᱦᱚᱸ ᱚᱱᱠᱟ ᱨᱮᱸᱜᱮᱡ ᱥᱚᱝᱥᱟᱨ ᱨᱤᱱᱤᱡ ᱠᱚᱲᱟ ᱜᱤᱫᱽᱨᱟᱹ ᱠᱟᱱᱟᱭ᱾ ᱟᱡ ᱥᱩᱢᱩᱝ ᱫᱚ ᱵᱟᱝᱟ, ᱟᱡᱤᱡ ᱵᱚᱭᱦᱟ ᱦᱚᱸ ᱢᱤᱫᱴᱤᱡ ᱢᱮᱱᱟᱭ ᱜᱮᱭᱟ᱾ ᱚᱵᱚᱥᱥᱳᱭ ᱱᱩᱭ ᱥᱩᱢᱩᱝ ᱫᱚ ᱵᱟᱝᱟ, ᱵᱟᱨᱭᱟ ᱜᱤᱫᱽᱨᱟᱹ ᱜᱮ ᱵᱷᱟᱜᱤ ᱠᱤᱱ ᱚᱞᱚᱜ ᱯᱟᱲᱦᱟᱜ ᱛᱟᱹᱞᱤᱧᱟ᱾ ᱟᱫᱚ ᱪᱮᱫ ᱞᱤᱧ ᱞᱟᱹᱭᱟ, ᱜᱤᱫᱽᱨᱟᱹ ᱥᱟᱢᱟᱝ ᱨᱮ ᱚᱱᱟ ᱠᱚ ᱞᱟᱹᱭ ᱫᱚ ᱦᱚᱭᱛᱳ ᱠᱷᱟᱨᱟᱯ ᱦᱚᱸ ᱞᱤᱧ ᱵᱩᱡᱷᱟᱹᱣ ᱜᱚᱫᱟ ᱟᱹᱞᱤᱧ ᱛᱮᱫ ᱛᱮᱦᱚᱸ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤ ᱡᱟᱦᱟᱸ ᱞᱮᱠᱟ ᱫᱚ ᱚᱞᱪᱤᱠᱤ ᱡᱳᱨᱥᱳᱨ ᱜᱮ ᱱᱤᱛ ᱪᱚᱨᱪᱟ ᱨᱮᱱᱟᱜ ᱥᱟᱛᱟᱢ ᱨᱟᱠᱟᱵ ᱟᱠᱟᱱᱟ ᱟᱨ ᱚᱞᱪᱤᱠᱤ ᱛᱮ ᱟᱭᱢᱟ ᱜᱟᱱ ᱯᱟᱹᱴᱷᱩᱣᱟᱹ ᱠᱚ ᱯᱟᱲᱦᱟᱜ ᱠᱟᱱᱟ᱾ ᱚᱱᱟ ᱞᱮᱠᱟᱛᱮ ᱚᱞᱪᱤᱠᱤ ᱨᱮᱱᱟᱜ ᱡᱟᱦᱟᱸ ᱵᱤᱱᱤᱰ ᱢᱩᱪᱟᱹᱫ ᱮᱱᱟ, ᱚᱱᱟ ᱨᱮᱭᱟᱜ ᱡᱟᱦᱟᱸ ᱚᱨᱡᱚ, ᱚᱱᱟ ᱦᱚᱸ ᱥᱟᱢᱟᱝ ᱨᱮ ᱦᱮᱡ ᱮᱱᱟ᱾ ᱡᱟᱦᱟᱸ ᱞᱮᱠᱟ ᱵᱚᱱ ᱧᱮᱞ ᱟᱠᱟᱫᱟ ᱡᱮ ᱢᱟᱫᱽᱫᱷᱚᱢᱤᱠ ᱨᱮᱱᱟᱜ ᱡᱟᱦᱟᱸ ᱵᱤᱱᱤᱰ, ᱚᱱᱟ ᱦᱩᱭ ᱞᱮᱱᱟ ᱟᱨ ᱚᱱᱟ ᱨᱮᱱᱟᱜ ᱦᱚᱸ ᱚᱨᱡᱚ ᱩᱰᱩᱝ ᱮᱱᱟ᱾ ᱚᱱᱟ ᱨᱮ ᱡᱟᱦᱟᱸᱭ ᱴᱚᱯᱟᱨ ᱮ ᱛᱟᱦᱮᱸ ᱠᱟᱱᱟ, ᱩᱱᱤᱭᱟᱜ ᱦᱚᱸ ᱤᱱᱴᱟᱨᱵᱷᱤᱭᱩ ᱵᱚᱱ ᱦᱟᱛᱟᱣ ᱟᱠᱟᱫᱟ᱾ ᱢᱮᱱᱠᱷᱟᱱ ᱛᱮᱦᱮᱧ ᱵᱚᱱ ᱥᱮᱴᱮᱨ ᱟᱠᱟᱱᱟ ᱡᱟᱦᱟᱸ ᱞᱮᱠᱟ ᱫᱚ ᱚᱞᱪᱤᱠᱤ ᱨᱮ, ᱡᱟᱦᱟᱸ ᱫᱚ HS ᱛᱮ ᱚᱞᱪᱤᱠᱤ ᱢᱤᱰᱤᱭᱟᱢ ᱞᱮᱠᱟᱛᱮ ᱡᱟᱦᱟᱸᱭ ᱴᱚᱯᱟᱨ ᱟᱠᱟᱱᱟᱭ, ᱩᱱᱠᱩ ᱚᱲᱟᱜ ᱛᱮ ᱛᱮᱦᱮᱧ ᱵᱚᱱ ᱥᱮᱴᱮᱨ ᱟᱠᱟᱱᱟ, ᱡᱟᱦᱟᱸ ᱫᱚ ᱠᱟᱹᱱᱩ ᱥᱚᱨᱮᱱ ᱵᱚᱭᱦᱟ ᱛᱮᱦᱮᱧ ᱟᱵᱚ ᱥᱟᱶᱛᱮ ᱢᱮᱱᱟᱭᱟ᱾ ᱩᱱᱠᱩ ᱚᱲᱟᱜ ᱨᱮᱜᱮ ᱦᱟᱸᱜ ᱵᱚᱱ ᱥᱮᱴᱮᱨ ᱟᱠᱟᱱᱟ, ᱡᱟᱦᱟᱸ ᱫᱚ ᱩᱱᱠᱩ ᱚᱲᱟᱜ ᱨᱮᱱᱟᱜ ᱪᱤᱛᱟᱹᱨ ᱵᱚᱱ ᱧᱮᱞ ᱫᱟᱲᱮᱭᱟᱜᱼᱟ᱾ ᱱᱚᱜᱼᱚ ᱱᱚᱝᱠᱟᱱ ᱪᱤᱛᱟᱹᱨ ᱢᱮᱱᱟᱜᱼᱟ, ᱚᱱᱟ ᱥᱟᱶᱛᱮ ᱱᱚᱣᱟ ᱥᱟᱭᱤᱰ ᱦᱚᱸ ᱪᱤᱛᱟᱹᱨ ᱵᱚᱱ ᱧᱮᱞ ᱫᱟᱲᱮᱭᱟᱜᱼᱟ᱾ ᱮᱱᱠᱷᱟᱱ ᱡᱟᱦᱟᱸᱭ ᱠᱟᱹᱱᱩ ᱥᱚᱨᱮᱱ ᱵᱚᱭᱦᱟ ᱢᱮᱱᱟᱭᱟ, ᱥᱚᱨᱟᱥᱚᱨᱤ ᱩᱱᱤ ᱥᱟᱞᱟᱜ ᱵᱚᱱ ᱠᱟᱛᱷᱟᱜᱼᱟ᱾ ᱱᱤᱛ ᱟᱵᱚ ᱥᱟᱶᱛᱮ ᱢᱮᱱᱟᱭᱟ᱾ ᱵᱚᱭᱦᱟ ᱡᱚᱦᱟᱨ, ᱚᱱᱟ ᱥᱟᱶᱛᱮ ᱥᱟᱹᱜᱩᱱ ᱡᱚᱦᱟᱨ ᱜᱮ᱾ ᱮᱠᱟᱞ᱾ ᱟᱫᱚ ᱱᱚᱜᱼᱚᱭ ᱡᱟᱦᱟᱸ ᱞᱮᱠᱟ ᱦᱟᱸᱜ ᱱᱤᱛ HS ᱨᱮ ᱴᱚᱯᱟᱨ ᱮᱢ ᱦᱮᱡ ᱮᱱᱟ, ᱮᱱᱠᱷᱟᱱ ᱮᱛᱚᱦᱚᱵ ᱨᱮ ᱟᱢᱟᱜ ᱩᱯᱨᱩᱢ ᱟᱨ ᱱᱟᱥᱮᱱᱟᱜ ᱟᱢᱟᱜ ᱤᱫᱤ ᱠᱟᱛᱮ ᱞᱟᱹᱭ ᱢᱮ, ᱟᱢ ᱤᱫᱤ ᱠᱟᱛᱮ᱾ ᱡᱚᱦᱟᱨ ᱜᱮ, ᱤᱧ ᱠᱟᱹᱱᱩ ᱥᱚᱨᱮᱱ, ᱱᱚᱣᱟ ᱱᱟᱨᱟᱭᱚᱱᱜᱚᱲ ᱵᱞᱚᱠ ᱨᱮ ᱢᱮᱱᱟᱜ ᱵᱮᱞᱫᱟ ᱛᱷᱟᱱᱟ, ᱩᱥᱱᱤ ᱠᱚᱲᱥᱤᱱᱤ ᱨᱮᱱ ᱞᱟᱞᱡᱩᱨᱤ ᱟᱹᱛᱩ ᱨᱮᱱ ᱢᱤᱫ ᱵᱟᱹᱵᱩ ᱠᱚᱲᱟ ᱜᱤᱫᱽᱨᱟᱹ ᱠᱟᱹᱱᱟᱹᱧ᱾ ᱟᱨ ᱤᱧᱟᱹᱜ ᱡᱟᱦᱟᱸ ᱚᱞᱚᱜ ᱯᱟᱲᱦᱟᱣ ᱫᱚ, ᱡᱟᱦᱟᱸ HS ᱡᱟᱦᱟᱸ ᱥᱠᱩᱞ ᱯᱟᱦᱴᱟ ᱠᱷᱚᱱᱤᱧ ᱮᱢ ᱠᱮᱫ ᱫᱚ, ᱚᱱᱟ ᱫᱚ ᱦᱩᱭᱩᱜ ᱠᱟᱱᱟ ᱥᱤᱛᱟᱱᱟᱛᱷᱯᱩᱨ ᱥᱩᱠᱟᱱᱛᱚ ᱥᱢᱨᱤᱛᱤ ᱦᱟᱭ ᱥᱠᱩᱞ ᱠᱷᱚᱱ᱾ ᱤᱧ ᱫᱚ ᱚᱲᱟᱜ ᱨᱮᱱᱟᱜ ᱯᱩᱭᱞᱩ ᱩᱯᱨᱩᱢᱤᱧ ᱮᱢ ᱞᱮᱜᱮ᱾ ᱚᱲᱟᱜ ᱨᱮᱫᱚ ᱟᱞᱮ ᱢᱚᱬᱮ ᱦᱚᱲᱟᱞᱮ, ᱤᱧ ᱵᱟᱵᱟ, ᱤᱧ ᱟᱭᱳ, ᱤᱧ ᱦᱩᱰᱤᱧ ᱵᱚᱭᱦᱟ ᱥᱟᱶᱛᱮ ᱤᱧ ᱠᱟᱠᱟ ᱛᱟᱦᱮᱱᱟᱭ ᱟᱞᱮ ᱥᱟᱶ ᱛᱮᱜᱮ᱾ ᱚᱲᱟᱜ ᱨᱮᱱᱟᱜ ᱩᱯᱨᱩᱢ ᱫᱚ ᱱᱚᱜᱼᱚ ᱱᱚᱣᱟ ᱜᱮ᱾ ᱟᱨ ᱵᱟᱵᱟ ᱛᱟᱹᱠᱤᱱᱟᱜ ᱠᱟᱛᱷᱟ ᱛᱮᱫᱚ, ᱵᱟᱵᱟ ᱫᱚ ᱢᱤᱫ ᱪᱟᱹᱥᱤ ᱠᱟᱱᱟᱭ, ᱚᱲᱟᱜ ᱫᱚ ᱢᱤᱫ ᱦᱟᱣᱩᱥ, ᱟᱭᱳ ᱫᱚ ᱦᱟᱣᱩᱥ ᱣᱟᱭᱤᱯ ᱠᱟᱱᱟᱭ, ᱚᱲᱟᱜ ᱨᱮᱜᱮ ᱛᱟᱦᱮᱱᱟᱭ᱾ ᱮᱠᱮᱵᱟᱨᱮ᱾ ᱮᱱᱠᱷᱟᱱ ᱟᱫᱚ ᱛᱤᱱᱟᱹᱜ ᱜᱷᱟᱹᱲᱤᱡ ᱮᱢ ᱯᱟᱲᱦᱟᱜ ᱛᱟᱦᱮᱸᱫ ᱮᱢ? ᱱᱚᱝᱠᱟ ᱢᱟᱱᱮ ᱴᱚᱯᱟᱨ ᱨᱮᱢ ᱦᱮᱡ ᱮᱱᱟ ᱯᱩᱭᱞᱩ, ᱛᱤᱱᱟᱹᱜ ᱱᱟᱢᱵᱟᱨ ᱮᱢ ᱧᱟᱢ ᱠᱮᱫᱟ? ᱞᱟᱦᱟ ᱞᱟᱹᱭᱟ ᱠᱚ ᱛᱤᱱᱟᱹᱜ ᱱᱟᱢᱵᱟᱨ? ᱱᱚᱣᱟ ᱡᱟᱦᱟᱸ ᱵᱤᱱᱤᱰ ᱮᱢ ᱮᱱᱟ, ᱚᱱᱟ ᱡᱟᱦᱟᱸ ᱵᱮᱥᱴ ᱚᱯᱷ ᱯᱷᱟᱭᱤᱵᱷ ᱡᱟᱦᱟᱸ ᱩᱰᱩᱠ ᱮᱱᱟ, ᱡᱟᱦᱟᱸ ᱚᱨᱡᱚ, ᱚᱱᱟ ᱫᱚ ᱦᱩᱭᱩᱜ ᱠᱟᱱᱟ 444 ᱱᱟᱢᱵᱟᱨ ᱤᱧ ᱧᱟᱢ ᱟᱠᱟᱫᱟ, ᱡᱟᱦᱟᱸ ᱫᱚ 500 ᱨᱮᱱᱟᱜ ᱠᱟᱱᱟ᱾ ᱟᱨ ᱱᱚᱣᱟ ᱚᱨᱡᱚ ᱧᱟᱢ ᱨᱮᱱᱟᱜ ᱫᱚ ᱠᱷᱟᱴᱟᱣ ᱫᱚ ᱱᱚᱣᱟ ᱜᱤᱧ ᱞᱟᱹᱭᱟ, ᱦᱚᱲ ᱠᱚ ᱞᱟᱹᱭᱟ ᱡᱮ 8-9 ᱜᱷᱚᱱᱴᱟ ᱫᱚ ᱠᱟᱹᱴᱤᱡ ᱯᱟᱲᱦᱟᱣ ᱞᱟᱹᱠᱛᱤ ᱠᱟᱱᱟ᱾ ᱦᱮᱸ, ᱚᱱᱟ ᱫᱚ ᱥᱟᱹᱨᱤᱜᱮ 8-9 ᱜᱷᱚᱱᱴᱟ ᱫᱚ ᱯᱟᱲᱦᱟᱣ ᱞᱟᱹᱠᱛᱤ ᱠᱟᱱᱟ᱾ ᱡᱩᱫᱤ ᱟᱢᱟᱜ ᱢᱤᱫᱴᱟᱝ ᱠᱩᱨᱩᱢᱩᱴᱩ ᱥᱮ ᱠᱷᱟᱴᱟᱣ ᱥᱮ ᱟᱢ ᱨᱮᱝᱠ ᱨᱮ ᱨᱟᱠᱟᱵ ᱥᱟᱱᱟᱢᱟ, ᱛᱟᱦᱚᱞᱮ ᱠᱷᱟᱱ 8-9 ᱜᱷᱚᱱᱴᱟ ᱢᱟ ᱯᱟᱲᱦᱟᱣ ᱦᱩᱭᱩᱜ ᱛᱟᱢ ᱜᱮ, ᱥᱟᱶᱛᱮ ᱱᱤᱡᱮᱨ ᱢᱤᱫᱴᱤᱡ ᱵᱤᱵᱮᱠ ᱛᱮ ᱚᱱᱟ ᱠᱷᱚᱱ ᱡᱩᱫᱤ ᱵᱟᱹᱲᱛᱤ ᱯᱟᱲᱦᱟᱣ ᱜᱟᱱᱚᱜ ᱠᱷᱟᱱ ᱫᱚ ᱱᱟᱯᱟᱭᱤᱧ ᱢᱚᱱᱮᱭᱟ, ᱥᱟᱶᱛᱮ ᱴᱚᱯ ᱨᱮᱦᱚᱸᱢ ᱨᱟᱠᱟᱵ ᱫᱟᱲᱮᱭᱟᱜᱼᱟ᱾ ᱮᱠᱮᱵᱟᱨᱮ᱾ ᱮᱱᱠᱷᱟᱱ ᱦᱟᱯᱮᱱ ᱫᱟᱨᱟᱢ ᱨᱮ ᱚᱠᱟ ᱞᱮᱠᱟ ᱟᱨᱦᱚᱸ ᱩᱭᱦᱟᱹᱨ ᱛᱟᱢ ᱢᱮᱱᱟᱜᱼᱟ? ᱱᱤᱛᱚᱜ ᱢᱟ ᱴᱚᱯ ᱨᱮᱢ ᱦᱮᱡ ᱮᱱᱟ, ᱢᱮᱱᱠᱷᱟᱱ ᱦᱟᱯᱮᱱ ᱫᱟᱨᱟᱢ ᱨᱮ ᱪᱮᱫ ᱞᱮᱠᱟᱱ ᱩᱭᱦᱟᱹᱨ ᱢᱮᱱᱟᱜᱼᱟ? ᱦᱟᱯᱮᱱ ᱫᱟᱨᱟᱢ ᱫᱚ ᱠᱚᱞᱮᱡᱽ ᱠᱚ ᱱᱤᱭᱟᱹ ᱜᱷᱟᱹᱲᱤᱡ ᱜᱮ ᱮᱰᱢᱤᱥᱚᱱ ᱚᱱᱞᱟᱭᱤᱱ ᱛᱮ ᱮᱯᱞᱟᱭ ᱦᱩᱭᱩᱜ ᱠᱟᱱᱟ᱾ ᱛᱮ ᱠᱚᱞᱮᱡᱽ ᱨᱮ ᱵᱷᱚᱨᱛᱤ ᱵᱟᱲᱟ ᱠᱟᱛᱮ ᱪᱤᱱᱛᱟᱹ ᱵᱷᱟᱵᱽᱱᱟ ᱫᱚ ᱢᱮᱱᱟᱜᱼᱟ ᱦᱟᱯᱮᱱ ᱫᱤᱱ ᱨᱮ ᱯᱨᱚᱯᱷᱮᱥᱚᱨ ᱛᱮᱭᱟᱨ ᱞᱟᱹᱜᱤᱫ᱾ ᱛᱚ ᱚᱱᱟ ᱨᱮ ᱤᱧᱟᱹᱜ ᱠᱩᱨᱩᱢᱩᱴᱩ ᱡᱳᱨᱥᱳᱨ ᱢᱮᱱᱟᱜ ᱜᱮᱭᱟ᱾ ᱛᱚ ᱧᱮᱞ ᱦᱩᱭᱩᱜᱼᱟ ᱦᱟᱯᱮᱱ ᱫᱤᱱ ᱨᱮ, ᱚᱱᱟ ᱠᱩᱨᱩᱢᱩᱴᱩ ᱫᱚ ᱢᱮᱱᱟᱜᱼᱟ ᱡᱮ ᱡᱟᱦᱟᱸ ᱞᱮᱠᱟᱛᱮ ᱯᱨᱚᱯᱷᱮᱥᱚᱨ ᱛᱮᱭᱟᱨ ᱦᱩᱭᱩᱜᱼᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱴᱚᱯ ᱨᱮᱢ ᱦᱮᱡ ᱮᱱᱟ, ᱚᱠᱟ ᱞᱮᱠᱟ ᱜᱚᱲᱚ ᱜᱚᱯᱚᱲᱚ ᱠᱚ, ᱚᱠᱟ ᱞᱮᱠᱟ ᱢᱟᱱᱮ ᱛᱤᱱᱟᱹᱜ ᱜᱟᱱ ᱨᱟᱹᱥᱠᱟᱹ ᱠᱚ ᱟᱹᱭᱠᱟᱹᱣ ᱠᱮᱫᱟ, ᱚᱠᱟ ᱞᱮᱠᱟ? ᱦᱮᱸ, ᱥᱟᱱᱟᱢ ᱠᱷᱚᱱ ᱱᱚᱣᱟ ᱨᱮ ᱵᱟᱹᱲᱛᱤ ᱮᱱᱮᱢᱤᱧ ᱮᱢᱟ ᱠᱤᱱᱟ ᱜᱚ ᱵᱟᱵᱟ ᱛᱟᱹᱠᱤᱱ᱾ ᱠᱟᱨᱚᱱ ᱚᱞᱚᱜ ᱯᱟᱲᱦᱟᱜ ᱨᱮ ᱡᱟᱦᱟᱸ ᱠᱟᱹᱣᱰᱤ ᱟᱱᱟᱴ, ᱚᱱᱟ ᱫᱚ ᱜᱚ ᱵᱟᱵᱟ ᱵᱮᱜᱚᱨ ᱢᱟ ᱚᱦᱚᱭ ᱥᱟᱢᱵᱲᱟᱣ ᱠᱮᱭᱟ ᱱᱚᱣᱟ ᱫᱚ᱾ ᱥᱟᱶᱛᱮ ᱡᱟᱦᱟᱸ ᱫᱚ ᱚᱞᱚᱜ ᱯᱟᱲᱦᱟᱣ ᱨᱮ ᱥᱠᱩᱞ ᱨᱮᱱ ᱢᱟᱪᱮᱫ ᱢᱟᱪᱮᱛᱟᱹᱱᱤ ᱠᱚ ᱥᱟᱱᱟᱢ ᱠᱚ ᱤᱧ ᱯᱟᱦᱴᱟ ᱠᱷᱚᱱ ᱟᱹᱰᱤ ᱥᱟᱭ ᱥᱟᱭ ᱥᱟᱨᱦᱟᱣ᱾ ᱠᱟᱨᱚᱱ ᱚᱞᱚᱜ ᱯᱟᱲᱦᱟᱣ ᱞᱟᱹᱜᱤᱫ ᱜᱚᱢᱠᱮ ᱵᱮᱜᱚᱨ ᱫᱚ ᱦᱚᱭᱛᱳ ᱤᱱᱟᱹᱜ ᱫᱚ ᱚᱞᱚᱜ ᱯᱟᱲᱦᱟᱣ ᱨᱮᱫᱚ ᱵᱟᱝᱠᱚ ᱠᱩᱨᱩᱢᱩᱴᱩ ᱫᱟᱲᱮ ᱠᱤᱧᱟ ᱮᱴᱟᱜ ᱦᱚᱲ ᱠᱚᱫᱚ᱾ ᱚᱱᱟ ᱠᱷᱟᱹᱛᱤᱨ ᱟᱞᱮ ᱨᱮᱱ ᱥᱠᱩᱞ ᱨᱮᱱ ᱢᱟᱪᱮᱫ ᱠᱚᱦᱚᱸ ᱟᱹᱰᱤ ᱥᱟᱭ ᱥᱟᱭ ᱥᱟᱨᱦᱟᱣ᱾ ᱟᱪᱪᱷᱟ, ᱡᱚᱠᱷᱚᱱ ᱥᱠᱩᱞ ᱨᱮᱱᱟᱜ ᱠᱟᱛᱷᱟ ᱞᱟᱝ ᱠᱟᱛᱷᱟᱜ ᱠᱟᱱᱟ, ᱱᱟᱥᱮᱱᱟᱜ ᱞᱟᱝ ᱠᱟᱛᱷᱟ ᱧᱚᱜᱚᱜᱼᱟ᱾ ᱥᱠᱩᱞ ᱨᱮ ᱢᱟᱱᱮ ᱟᱱᱟᱴ ᱠᱚ ᱚᱠᱟ ᱞᱮᱠᱟ, ᱥᱩᱵᱤᱫᱷᱟ ᱠᱚ ᱚᱠᱟ ᱞᱮᱠᱟ? ᱦᱮᱸ, ᱥᱠᱩᱞ ᱨᱮᱱᱟᱜ ᱟᱱᱟᱴ ᱫᱚ ᱯᱨᱟᱭ ᱵᱚᱱ ᱧᱮᱞᱟ ᱡᱚᱛᱚ ᱥᱟᱱᱛᱟᱲᱤ ᱢᱤᱰᱤᱭᱟᱢ ᱨᱮᱜᱮ, ᱢᱟᱪᱮᱫ ᱢᱟᱪᱮᱛᱟᱹᱱᱤ ᱥᱟᱶᱛᱮ ᱯᱩᱛᱷᱤ ᱨᱮᱱᱟᱜ ᱟᱱᱟᱴ ᱠᱚ, ᱚᱱᱟ ᱠᱚᱫᱚ ᱥᱟᱱᱟᱢ ᱥᱠᱩᱞ ᱨᱮᱜᱮ ᱢᱮᱱᱟᱜ ᱠᱟᱫᱟ᱾ ᱛᱚ ᱱᱮ ᱜᱷᱟᱹᱲᱤᱡ ᱚᱱᱟ ᱥᱠᱩᱞ ᱨᱮᱦᱚᱸ ᱚᱱᱟᱜᱮ ᱠᱟᱹᱴᱤᱡ ᱟᱱᱟᱴ ᱫᱚ ᱢᱮᱱᱟᱜ ᱠᱟᱫᱟ᱾ ᱵᱟᱫ ᱵᱟᱹᱠᱤ ᱫᱚ ᱚᱱᱠᱟ ᱫᱚ ᱚᱥᱩᱵᱤᱫᱷᱟ ᱫᱚ ᱵᱟᱹᱱᱩᱜ, ᱥᱟᱱᱟᱢ ᱜᱮ ᱥᱩᱵᱤᱫᱷᱟ, ᱛᱟᱦᱮᱱ ᱡᱚᱢ ᱧᱩ ᱥᱟᱱᱟᱢᱟᱜ ᱜᱮ ᱱᱟᱯᱟᱭ ᱜᱮ᱾ ᱢᱟᱱᱮ ᱦᱳᱥᱴᱮᱞ ᱨᱮᱜᱮᱢ ᱛᱟᱦᱮᱱ ᱛᱟᱦᱮᱱᱟ? ᱦᱮᱸ, ᱦᱳᱥᱴᱮᱞ ᱨᱮᱜᱮ ᱛᱟᱦᱮᱸ᱾ ᱦᱳᱥᱴᱮᱞ ᱨᱮ ᱛᱟᱦᱮᱸ ᱠᱟᱛᱮ ᱢᱟᱱᱮ ᱪᱮᱫ ᱞᱮᱠᱟᱱᱟᱜ ᱥᱩᱵᱤᱫᱷᱟ ᱠᱚᱢ ᱧᱟᱢᱮᱫ ᱛᱟᱦᱮᱱᱟ? ᱦᱳᱥᱴᱮᱞ ᱥᱩᱵᱤᱫᱷᱟ, ᱡᱚᱠᱷᱚᱱ ᱟᱵᱚ WB 2022 ᱨᱮᱱᱟᱜ ᱢᱟᱫᱽᱫᱷᱚᱢᱤᱠ ᱨᱮᱡᱟᱞᱴ ᱵᱚᱱ ᱧᱮᱞᱟ, ᱩᱱ ᱥᱚᱢᱚᱭ ᱡᱟᱦᱟᱸ ᱴᱚᱯ 10 ᱡᱟᱦᱟᱸ WB ᱨᱮᱱᱟᱜ ᱚᱨᱡᱚ ᱩᱰᱩᱠ ᱞᱮᱱ ᱫᱚ, ᱴᱚᱯ 10 ᱞᱤᱥᱴ, ᱚᱱᱟ ᱨᱮᱫᱚ ᱥᱮᱠᱮᱱᱰ ᱴᱷᱟᱶ ᱫᱚ ᱤᱧ ᱜᱤᱧ ᱦᱟᱢᱮᱴ ᱞᱮᱫᱟ᱾ ᱚᱱᱟᱛᱮ ᱚᱱᱟ ᱥᱠᱩᱞ ᱨᱮᱱ ᱥᱟᱱᱛᱟᱲᱤ ᱢᱤᱰᱤᱭᱟᱢ ᱨᱮᱱ ᱤᱱᱪᱟᱨᱡᱽ ᱡᱟᱦᱟᱸᱭ ᱯᱤᱡᱩ ᱦᱟᱸᱥᱫᱟ ᱜᱚᱢᱠᱮ, ᱩᱱᱤ ᱤᱧᱮ ᱠᱚᱞ ᱟᱹᱫᱤᱧ ᱛᱟᱦᱮᱸᱫ, ᱢᱤᱫᱴᱤᱡ ᱚᱯᱷᱟᱨ ᱮ ᱮᱢᱟᱫᱤᱧ ᱛᱟᱦᱮᱸᱫ, ᱡᱮᱦᱮᱛᱩ ᱢᱤᱫᱴᱤᱡ ᱵᱮᱥᱴ ᱴᱚᱯ 10 ᱨᱮᱢ ᱵᱚᱞᱚ ᱟᱠᱟᱱᱟ, ᱵᱮᱥᱴ ᱥᱴᱩᱰᱮᱱᱴ ᱠᱟᱱᱟᱢ, ᱟᱢ ᱞᱟᱹᱜᱤᱫ ᱢᱤᱫᱴᱟᱝ ᱚᱯᱷᱟᱨ ᱤᱧ ᱮᱢᱟ, ᱪᱮᱫ ᱱᱚᱣᱟ ᱥᱠᱩᱞ ᱨᱮ ᱡᱟᱦᱟᱸ 11 12 ᱡᱟᱦᱟᱸ ᱱᱚᱣᱟ ᱵᱟᱨ ᱥᱮᱨᱢᱟ, ᱱᱚᱣᱟ ᱨᱮ ᱤᱧ ᱟᱢ ᱮᱰᱢᱤᱥᱚᱱ ᱯᱷᱤᱥ ᱯᱷᱨᱤ, ᱥᱟᱶᱛᱮ ᱡᱟᱦᱟᱸ ᱴᱤᱭᱩᱥᱚᱱ ᱯᱷᱤᱥ ᱚᱱᱟ ᱯᱷᱨᱤ ᱮᱢᱟᱫᱤᱧᱟ᱾ ᱛᱚ ᱤᱧ ᱦᱚᱸ ᱚᱱᱟ ᱠᱚ ᱪᱤᱱᱛᱟᱹ ᱵᱟᱲᱟ ᱠᱟᱛᱮ ᱜᱮ ᱚᱱᱟ ᱥᱠᱩᱞ ᱨᱮ ᱪᱟᱞᱟᱣᱮᱱ, ᱵᱷᱚᱨᱛᱤ ᱵᱟᱲᱟᱭᱮᱱᱟ᱾ ᱮᱠᱮᱵᱟᱨᱮ᱾ ᱚᱱᱟ ᱥᱟᱶᱛᱮ ᱚᱲᱟᱜ ᱨᱮᱱᱟᱜ ᱡᱟᱦᱟᱸ ᱞᱮᱠᱟ ᱥᱤᱪᱩᱭᱮᱥᱚᱱ, ᱚᱱᱟ ᱢᱟ ᱵᱚᱱ ᱧᱮᱞ ᱫᱟᱲᱮᱭᱟᱜ ᱠᱟᱱᱟ, ᱚᱱᱟ ᱥᱟᱶᱛᱮ ᱵᱚᱭᱦᱟᱭ ᱢᱮᱱ ᱠᱮᱫ ᱜᱮᱭᱟᱭ, ᱚᱱᱟ ᱥᱟᱶᱛᱮ ᱦᱟᱯᱮᱱ ᱫᱤᱱ ᱨᱮ ᱯᱨᱚᱯᱷᱮᱥᱟᱨ ᱦᱩᱭᱩᱜ ᱨᱮᱱᱟᱜ ᱢᱤᱫᱴᱟᱝ ᱤᱪᱪᱷᱟᱹ ᱦᱚᱸ ᱢᱮᱱᱟᱜᱼᱟ᱾ ᱚᱱᱟ ᱥᱟᱶᱛᱮ ᱢᱟᱱᱮ ᱡᱟᱦᱟᱸᱭ ᱠᱚ ᱚᱞᱪᱤᱠᱤ ᱛᱮᱠᱚ ᱯᱟᱲᱦᱟᱜᱼᱟ, ᱡᱟᱦᱟᱸᱭ ᱠᱚ ᱟᱹᱰᱤ ᱦᱚᱲ ᱠᱚ ᱞᱟᱹᱭᱫᱟ ᱚᱞᱪᱤᱠᱤ ᱯᱟᱲᱦᱟᱣ ᱛᱮ ᱪᱮᱫ ᱦᱚᱸ ᱵᱟᱹᱪᱩᱜ ᱟᱱᱟ, ᱮᱱᱠᱷᱟᱱ ᱪᱮᱫ ᱢᱮᱥᱮᱡᱽ ᱮᱢ ᱮᱢᱟ ᱠᱚᱣᱟ ᱟᱢᱨᱮᱱ, ᱢᱟᱱᱮ ᱡᱩᱣᱟᱹᱱ ᱠᱚᱲᱟ ᱜᱤᱫᱟᱹᱨ ᱠᱩᱲᱤ ᱜᱤᱫᱟᱹᱨ ᱠᱚ ᱡᱟᱦᱟᱸᱭ ᱠᱚ ᱦᱟᱨᱟᱜ ᱠᱟᱱᱟ? ᱡᱟᱦᱟᱸᱭ ᱠᱚ ᱵᱷᱟᱹᱵᱤᱭᱟ ᱡᱮ ᱚᱞᱪᱤᱠᱤ ᱢᱤᱰᱤᱭᱟᱢ ᱛᱮ ᱯᱟᱲᱦᱟᱣ ᱠᱟᱛᱮ ᱡᱟᱦᱟᱱᱟᱜ ᱵᱟᱝ ᱪᱤᱠᱟᱹ ᱜᱟᱱᱚᱜᱼᱟ, ᱚᱱᱟ ᱫᱚ ᱮᱠᱟᱞ ᱜᱮ ᱵᱷᱩᱞ᱾ ᱠᱟᱨᱚᱱ ᱟᱢ ᱥᱮᱪᱮᱫ ᱜᱮ ᱢᱟᱨᱟᱝ ᱦᱟᱹᱛᱭᱟᱹᱨ ᱛᱟᱢ ᱫᱚ, ᱚᱱᱟ ᱫᱚ ᱡᱟᱦᱟᱱ ᱢᱤᱰᱤᱭᱟᱢ ᱥᱮ ᱡᱟᱦᱟᱱ ᱞᱮᱝᱜᱩᱭᱮᱡᱽ ᱛᱮᱜᱮᱢ ᱯᱟᱲᱦᱟᱜᱼᱟ᱾ ᱤᱧ ᱫᱩᱧ ᱞᱟᱹᱭᱟ ᱥᱮᱪᱮᱫᱚᱜ ᱢᱮ, ᱟᱹᱠᱤᱞᱚᱜ ᱢᱮ, ᱚᱱᱟ ᱫᱚ ᱡᱟᱦᱟᱱ ᱢᱤᱰᱤᱭᱟᱢ ᱛᱮᱜᱮ᱾ ᱡᱮ ᱥᱩᱫᱷᱩ ᱥᱟᱱᱛᱟᱞᱤ ᱢᱤᱰᱤᱭᱟᱢ ᱛᱮᱢ ᱥᱮ ᱵᱟᱝ, ᱥᱩᱫᱷᱩ ᱵᱟᱝᱞᱟ ᱢᱤᱰᱤᱭᱟᱢ ᱛᱮᱢ ᱯᱟᱲᱦᱟᱣᱱᱟ ᱡᱮ ᱞᱟᱯᱷᱟᱝ ᱨᱮᱢ ᱥᱮᱴᱮᱨᱚᱜᱼᱟ, ᱱᱚᱝᱠᱟ ᱫᱚ ᱵᱟᱝ᱾ ᱥᱟᱱᱛᱟᱞᱤ ᱢᱤᱰᱤᱭᱟᱢ ᱛᱮᱦᱚᱸ ᱞᱟᱯᱷᱟᱝ ᱨᱮ ᱥᱮᱴᱮᱨ ᱜᱟᱱᱚᱜ ᱜᱮᱭᱟ᱾ ᱛᱚ ᱱᱚᱣᱟ ᱫᱚ ᱤᱧ ᱞᱟᱹᱭ ᱟᱠᱚᱣᱟ ᱡᱮ ᱡᱟᱦᱟᱸ ᱯᱮ ᱞᱟᱹᱭ ᱫᱟ ᱥᱮ ᱥᱟᱱᱛᱟᱞᱤ ᱢᱤᱰᱤᱭᱟᱢ ᱨᱮ ᱯᱟᱲᱦᱟᱣ ᱠᱟᱛᱮ ᱡᱮ ᱞᱟᱯᱷᱟᱝ ᱨᱮ ᱥᱮᱴᱮᱨ ᱵᱟᱝ ᱜᱟᱱᱚᱜᱼᱟ, ᱱᱚᱣᱟ ᱫᱚ ᱢᱤᱫᱴᱤᱡ ᱵᱷᱩᱞ ᱫᱷᱟᱨᱚᱱᱟ ᱠᱟᱱ ᱛᱟᱠᱚᱣᱟ᱾ ᱮᱠᱮᱵᱟᱨᱮ ᱟᱭᱢᱟ ᱱᱟᱯᱟᱭ ᱵᱩᱡᱷᱟᱹᱣ ᱮᱱᱟ ᱡᱮ ᱥᱟᱹᱨᱤᱜᱮ ᱛᱮᱦᱮᱧ ᱚᱞᱪᱤᱠᱤ ᱢᱤᱰᱤᱭᱟᱢ ᱱᱩᱱᱟᱹᱜ ᱮᱰᱵᱷᱟᱱᱥ ᱤᱫᱤᱜ ᱠᱟᱱᱟ᱾ ᱚᱱᱟ ᱥᱟᱶᱛᱮ ᱟᱨᱦᱚᱸ ᱚᱠᱟ ᱞᱮᱠᱟᱱ ᱠᱟᱹᱢᱤ ᱦᱚᱨᱟ ᱠᱚ ᱢᱟᱪᱮᱫ ᱠᱚᱠᱚ ᱧᱮᱞ ᱞᱮᱠᱷᱟᱱ ᱵᱮᱥᱚᱜᱼᱟ, ᱚᱱᱟ ᱥᱟᱶᱛᱮ ᱥᱚᱨᱠᱟᱨ ᱟᱵᱚ ᱜᱚᱲᱚᱭ ᱮᱢᱟ ᱵᱚᱱᱟᱭ, ᱚᱠᱟ ᱞᱮᱠᱟᱢ ᱩᱭᱦᱟᱹᱨ ᱮᱫᱟ? ᱡᱟᱦᱟᱸ ᱯᱟᱹᱴᱷᱩᱣᱟᱹ ᱦᱤᱥᱟᱹᱵ ᱛᱮ ᱡᱟᱦᱟᱸ ᱯᱩᱭᱞᱩᱧ ᱧᱮᱞᱟ, ᱤᱧ ᱫᱚ ᱯᱩᱭᱞᱩ ᱥᱠᱩᱞ ᱨᱮᱱᱟᱜ ᱡᱟᱦᱟᱸ ᱯᱚᱨᱤᱥᱛᱷᱤᱛᱤ ᱚᱱᱟᱜᱮ ᱧᱮᱞ ᱥᱟᱢᱵᱲᱟᱣ ᱞᱮᱠᱷᱟᱱ ᱢᱤᱫᱴᱤᱡ ᱯᱟᱹᱴᱷᱩᱣᱟᱹ ᱦᱤᱥᱟᱹᱵ ᱛᱮᱫᱚ ᱱᱟᱯᱟᱭ ᱵᱩᱡᱷᱟᱹᱜᱼᱟ᱾ ᱯᱩᱭᱞᱩ ᱛᱮᱫᱚ ᱯᱩᱛᱷᱤ ᱡᱟᱦᱟᱸ ᱧᱮᱞᱚᱜ ᱠᱟᱱᱟ, ᱡᱮᱨᱚᱠᱚᱢ ᱟᱵᱚ ᱡᱩᱫᱤ ᱵᱚᱱ ᱧᱮᱞᱟ 9, 10 ᱨᱮᱱᱟᱜ ᱡᱟᱦᱟᱸ ᱯᱷᱤᱡᱤᱠᱮᱞ ᱥᱟᱭᱮᱱᱥ ᱯᱩᱛᱷᱤ, ᱚᱸᱰᱮ ᱫᱚ ᱮᱠᱟᱞ ᱜᱮ ᱡᱩᱛ ᱥᱟᱺᱦᱤᱡ ᱫᱚ ᱚᱞ ᱵᱟᱹᱱᱩᱜ ᱟᱹᱱᱤᱡ᱾ ᱤᱧ ᱫᱚ ᱱᱚᱣᱟ ᱡᱟᱦᱟᱸ West Bengal Teacher Association Santali medium ᱨᱮ ᱢᱮᱱᱟᱜ ᱠᱚᱣᱟ, ᱥᱮ ᱡᱟᱦᱟᱸ ᱟᱵᱚ ᱥᱟᱶᱛᱟ ᱨᱮᱱ ᱡᱟᱦᱟᱸᱭ ᱢᱟᱨᱟᱝ ᱢᱟᱨᱟᱝ ᱦᱚᱲ ᱠᱚ ᱢᱮᱱᱟᱜ ᱠᱚᱣᱟ, ᱥᱮ ᱥᱚᱢᱟᱡᱽ ᱴᱷᱮᱱ ᱦᱚᱸ ᱱᱚᱣᱟ ᱱᱮᱦᱚᱨᱚᱜᱼᱟ ᱡᱮ ᱱᱚᱜᱼᱚ ᱱᱟ ᱯᱩᱛᱷᱤ ᱯᱩᱭᱞᱩ ᱠᱚ ᱥᱩᱫᱷᱨᱟᱹᱣ ᱛᱟᱵᱚᱱ ᱢᱟ᱾ ᱛᱟᱦᱚᱞᱮ ᱠᱷᱟᱱ ᱫᱚ ᱟᱵᱚ ᱡᱟᱦᱟᱸᱭ ᱡᱩᱱᱤᱭᱟᱨ ᱠᱚ ᱦᱤᱡᱩᱜ ᱠᱟᱱᱟ, ᱡᱟᱦᱟᱸ ᱟᱞᱮ ᱮᱴᱠᱮᱴᱚᱬᱮ ᱦᱩᱭ ᱠᱟᱱᱟ, ᱩᱱᱠᱩ ᱡᱮᱱᱚ ᱱᱚᱣᱟ ᱮᱴᱠᱮᱴᱚᱬᱮ ᱴᱟᱜ ᱵᱟᱝᱠᱚ ᱥᱟᱢᱟᱝ ᱫᱟᱯᱨᱟᱢᱚᱜ ᱢᱟ᱾ ᱟᱨ ᱢᱟᱪᱮᱫ ᱠᱚᱦᱚᱸ ᱠᱚ ᱞᱟᱹᱠᱛᱤ ᱠᱟᱱᱟ, ᱱᱚᱣᱟ ᱠᱚ ᱡᱮᱱᱚ ᱠᱚ ᱥᱮ ᱥᱟᱶᱛᱟ ᱥᱮ ᱥᱚᱢᱟᱡᱽ ᱱᱚᱣᱟᱭ ᱧᱮᱞ ᱥᱟᱢᱴᱟᱣ ᱛᱟᱵᱚᱱ ᱢᱟ, ᱳᱭᱮᱥᱴ ᱵᱮᱝᱜᱚᱞ ᱴᱤᱪᱟᱨ ᱮᱥᱳᱥᱤᱭᱮᱥᱚᱱ ᱱᱚᱣᱟᱭ ᱧᱮᱞ ᱢᱟ᱾ ᱮᱠᱟᱞ, ᱚᱱᱟ ᱥᱟᱶᱛᱮ ᱟᱹᱰᱤᱜᱟᱱ ᱦᱚᱲᱟᱜ ᱰᱟᱠᱛᱟᱨ, ᱚᱱᱟ ᱥᱟᱶᱛᱮ ᱩᱠᱤᱞ, ᱤᱧᱡᱤᱱᱤᱭᱟᱨᱤᱝ ᱨᱮᱱᱟᱜ ᱤᱪᱪᱷᱟᱹ ᱛᱟᱦᱮᱱ ᱛᱟᱠᱚᱣᱟ᱾ ᱟᱢᱟᱜ ᱯᱨᱚᱯᱷᱮᱥᱟᱨ ᱨᱮᱱᱟᱜ ᱤᱪᱪᱷᱟᱹ, ᱮᱱᱠᱷᱟᱱ ᱪᱮᱫᱟᱜ ᱯᱨᱚᱯᱷᱮᱥᱟᱨ ᱨᱮ? ᱯᱨᱚᱯᱷᱮᱥᱟᱨ, ᱤᱧ ᱵᱮᱠᱛᱤᱜᱚᱛᱚ ᱤᱧ ᱫᱩᱧ ᱧᱮᱞ ᱟᱠᱟᱫᱟ ᱡᱮ ᱤᱧᱟᱹᱜ ᱯᱟᱲᱦᱟᱣ ᱨᱮᱱᱟᱜ ᱢᱤᱫᱴᱤᱡ ᱤᱱᱴᱟᱨᱮᱥᱴᱤᱝ ᱢᱤᱫᱴᱤᱡ ᱟᱞᱟᱫᱟ ᱧᱚᱜ ᱜᱮᱛᱤᱧᱟ, ᱥᱮ ᱤᱧ ᱢᱤᱫᱴᱤᱡ ᱵᱩᱡᱷᱟᱹᱣ ᱦᱚᱪᱚ ᱨᱮᱱᱟᱜ ᱢᱤᱫᱴᱤᱡ ᱨᱟᱹᱥᱠᱟᱹ ᱴᱟᱜ ᱟᱞᱟᱫᱟ ᱜᱮᱛᱤᱧᱟ᱾ ᱤᱧ ᱫᱚ ᱚᱱᱟ ᱠᱷᱟᱹᱛᱤᱨ ᱯᱨᱚᱯᱷᱮᱥᱟᱨ ᱛᱮᱭᱟᱨ ᱥᱟᱱᱟᱧ ᱠᱟᱱᱟ᱾ ᱮᱠᱟᱞ, ᱟᱹᱰᱤ ᱱᱟᱯᱟᱭ᱾ ᱚᱱᱟ ᱥᱟᱶᱛᱮ ᱪᱮᱫ ᱫᱤᱥ ᱦᱩᱫᱤᱥ ᱢᱩᱪᱟᱹᱫ ᱨᱮᱢ ᱮᱢᱟ ᱠᱚᱣᱟ ᱟᱢᱨᱮᱱ ᱦᱤᱡᱩᱜ ᱠᱟᱱ ᱯᱟᱹᱴᱷᱩᱣᱟᱹ ᱠᱚ, ᱥᱟᱱᱛᱟᱲ ᱠᱚᱲᱟ ᱜᱤᱫᱟᱹᱨ ᱠᱩᱲᱤ ᱜᱤᱫᱟᱹᱨ ᱠᱚ? ᱡᱟᱦᱟᱸᱭ ᱱᱤᱭᱟᱹ ᱯᱚᱨᱮ ᱡᱟᱦᱟᱸᱭ ᱤᱧᱨᱮᱱ ᱡᱩᱱᱤᱭᱟᱨ ᱠᱚ, ᱡᱟᱦᱟᱸᱭ ᱠᱚ ᱚᱞᱚᱜ ᱯᱟᱲᱦᱟᱣ, ᱤᱧ ᱫᱩᱧ ᱞᱟᱹᱭ ᱟᱠᱚᱣᱟ, ᱦᱮᱸ, ᱟᱞᱮ ᱧᱮᱞ ᱛᱮ ᱟᱯᱮ ᱯᱮ ᱠᱟᱹᱴᱤᱡ ᱯᱮ ᱪᱟᱸᱜᱟᱣᱟ, ᱱᱚᱣᱟ ᱢᱤᱫ ᱫᱤᱱ ᱵᱟᱨᱥᱤᱧ ᱪᱟᱸᱜᱟᱣ ᱛᱮᱫᱚ ᱠᱳᱱᱳ ᱞᱟᱵᱷ ᱫᱚ ᱵᱟᱝ ᱦᱩᱭᱩᱜᱼᱟ᱾ ᱤᱧ ᱫᱩᱧ ᱞᱟᱹᱭᱟ ᱱᱚᱣᱟᱴᱟᱜ ᱟᱯᱮ ᱵᱤᱵᱮᱠ ᱛᱮ ᱪᱟᱸᱜᱟᱜ ᱯᱮ, ᱛᱚᱵᱮ ᱟᱹᱱᱤᱡ ᱡᱟᱦᱟᱸᱭ ᱤᱧᱨᱮᱱ ᱡᱩᱱᱤᱭᱟᱨ ᱠᱚ ᱥᱮ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱠᱚ ᱮᱢᱟ, ᱱᱚᱣᱟ 8-9 ᱜᱷᱚᱱᱴᱟ ᱢᱟ ᱯᱟᱲᱦᱟᱣ ᱦᱩᱭᱩᱜ ᱜᱮᱭᱟ᱾ ᱤᱧ ᱫᱚ ᱯᱟᱲᱦᱟᱣ ᱨᱮᱱᱟᱜ ᱴᱟᱭᱤᱢ ᱫᱚ ᱵᱟᱹᱧ ᱞᱟᱹᱭ ᱮᱫᱟ, ᱤᱧ ᱞᱟᱹᱭ ᱦᱚᱪᱚᱭᱮᱫᱟ ᱢᱤᱫᱴᱤᱡ ᱵᱤᱵᱮᱠ ᱛᱮ ᱯᱟᱲᱦᱟᱜ ᱯᱮ, ᱛᱚᱵᱮ ᱟᱹᱱᱤᱡ ᱱᱚᱝᱠᱟᱱ ᱞᱟᱯᱷᱟᱝ ᱥᱮ ᱴᱚᱯ 10 ᱞᱤᱥᱴ ᱠᱚᱨᱮ ᱯᱮ ᱵᱚᱞᱚ ᱫᱟᱲᱮᱭᱟᱜᱼᱟ᱾ ᱱᱚᱣᱟ ᱜᱮ ᱤᱧ ᱫᱚ᱾ ᱟᱨ ᱮᱠᱟᱞ, ᱚᱱᱟ ᱥᱟᱶᱛᱮ ᱱᱤᱛᱚᱜ ᱟᱥᱛᱮ ᱟᱥᱛᱮ ᱧᱮᱞᱚᱜ ᱠᱟᱱᱟ, ᱟᱵᱚᱨᱮᱱ ᱛᱤᱱᱟᱹᱜ ᱜᱮ ᱢᱟᱱᱮ ᱨᱮᱸᱜᱮᱡ ᱱᱟᱪᱟᱨ ᱠᱚᱲᱟ ᱜᱤᱫᱟᱹᱨ ᱠᱚ, ᱠᱩᱲᱤ ᱜᱤᱫᱟᱹᱨ ᱠᱚ ᱢᱮᱱᱟᱜ ᱠᱚᱣᱟ, ᱩᱱᱠᱩ ᱜᱮ ᱟᱹᱰᱤ ᱵᱮᱥᱴ ᱵᱮᱥᱴ ᱠᱚ ᱨᱮᱡᱟᱞᱴ ᱮᱫᱟ᱾ ᱱᱚᱣᱟ ᱨᱮᱱᱟᱜ ᱪᱮᱫ ᱮᱢ ᱢᱮᱱᱟ? ᱱᱚᱣᱟ ᱨᱮᱱᱟᱜ ᱫᱚ ᱞᱟᱹᱭ ᱨᱮᱱᱟᱜ ᱫᱚ ᱪᱮᱫ ᱦᱚᱸ ᱵᱟᱝ᱾ ᱟᱫᱚ ᱱᱚᱣᱟ ᱫᱚ ᱨᱮᱸᱜᱮᱡ ᱦᱚᱸ ᱦᱩᱭ ᱫᱟᱲᱮᱭᱟᱜᱼᱟ, ᱠᱤᱥᱟᱹᱬ ᱦᱚᱸ ᱦᱩᱭ ᱫᱟᱲᱮᱭᱟᱜᱼᱟ᱾ ᱤᱧ ᱫᱩᱧ ᱞᱟᱹᱭᱟ, ᱵᱤᱵᱮᱠ ᱧᱚᱜ ᱛᱮ ᱚᱠᱚᱭ ᱯᱟᱲᱦᱟᱜᱼᱟᱭ, ᱩᱱᱤ ᱜᱮ ᱦᱚᱭᱛᱳ ᱨᱮᱝᱠ ᱨᱮᱫᱚ ᱵᱚᱞᱚ ᱫᱟᱲᱮᱭᱟᱜᱼᱟ᱾ ᱮᱠᱮᱵᱟᱨᱮ᱾ ᱚᱱᱟ ᱥᱟᱶᱛᱮ ᱵᱟᱢ ᱢᱚᱱᱮᱭᱮᱫᱟ ᱱᱩᱠᱩ ᱟᱨᱦᱚᱸ ᱜᱚᱲᱚ ᱥᱚᱯᱚᱦᱚᱫ ᱧᱟᱢ ᱫᱚᱨᱠᱟᱨ ᱛᱟᱠᱚ, ᱜᱚᱲᱚ ᱥᱚᱯᱚᱦᱚᱫ ᱠᱚᱢ ᱠᱚ ᱧᱟᱢ ᱮᱫᱟ ᱠᱚ? ᱦᱳᱭ, ᱯᱟᱹᱴᱷᱩᱣᱟᱹ ᱠᱚ᱾ ᱦᱳᱭ, ᱯᱟᱹᱴᱷᱩᱣᱟᱹ ᱠᱚ᱾ ᱦᱮᱸ, ᱯᱟᱹᱴᱷᱩᱣᱟᱹ ᱠᱚ ᱢᱟ ᱱᱚᱣᱟᱧ ᱞᱟᱹᱭ ᱠᱮᱫ ᱫᱚ, ᱚᱱᱟ ᱯᱚᱛᱚᱵ ᱟᱨ ᱢᱟᱪᱮᱫ ᱠᱷᱚᱱ ᱠᱟᱹᱴᱤᱡ ᱡᱩᱫᱤ ᱟᱨᱚ ᱠᱟᱹᱴᱤᱡ ᱥᱩᱵᱤᱫᱷᱟ ᱠᱚ ᱧᱟᱢᱟ, ᱛᱟᱦᱚᱞᱮ ᱠᱷᱟᱱ ᱫᱚ ᱟᱨᱚ ᱠᱚ ᱥᱩᱵᱤᱫᱷᱟᱜᱼᱟ᱾ ᱥᱟᱶᱛᱮ ᱜᱚ ᱵᱟᱵᱟ ᱠᱚᱦᱚᱧ ᱞᱟᱹᱭ ᱟᱠᱚᱣᱟ, ᱜᱟᱨᱰᱤᱭᱟᱱ ᱠᱚ, ᱠᱟᱹᱴᱤᱡ ᱜᱤᱫᱽᱨᱟᱹ ᱠᱚ ᱠᱟᱹᱴᱤᱡ ᱢᱟᱱᱮ ᱜᱟᱭᱤᱰ ᱞᱮᱠᱷᱟᱱ ᱵᱮᱴᱟᱨᱚᱜᱼᱟ᱾ ᱱᱤᱛᱚᱜ ᱡᱟᱦᱟᱸ ᱱᱤᱭᱟᱹ ᱜᱷᱟᱹᱲᱤᱡ ᱧᱮᱞᱚᱜ ᱠᱟᱱᱟ, ᱵᱟᱣᱰᱟᱜ ᱞᱮᱠᱟᱱ ᱢᱤᱫᱴᱤᱡ ᱰᱟᱦᱟᱨ ᱜᱮ ᱵᱟᱹᱲᱛᱤ ᱟᱠᱟᱱᱟ, ᱚᱱᱟᱛᱤᱧ ᱞᱟᱹᱭᱟ ᱠᱟᱹᱴᱤᱡ ᱜᱟᱭᱤᱰ ᱞᱮᱠᱷᱟᱱ ᱱᱟᱯᱟᱭᱚᱜᱼᱟ᱾ ᱮᱠᱮᱵᱟᱨᱮ᱾ ᱮᱱᱠᱷᱟᱱ ᱱᱚᱰᱮ ᱦᱟᱸᱜ ᱡᱟᱦᱟᱸ ᱵᱚᱭᱦᱟᱭ ᱞᱟᱹᱭ ᱦᱚᱪᱚ ᱠᱮᱫᱟ, ᱟᱥᱚᱜ ᱠᱟᱹᱱᱟᱹᱧ ᱵᱩᱡᱷᱟᱹᱣ ᱠᱮᱫᱟ ᱯᱮ, ᱩᱱᱟᱹᱜ ᱠᱞᱤᱭᱟᱨ ᱫᱷᱟᱨᱟ ᱫᱚ ᱦᱟᱸᱜ ᱞᱟᱹᱭ ᱫᱚ ᱵᱟᱭ ᱵᱮᱥᱚᱜ ᱠᱟᱱᱟ᱾ ᱚᱱᱟ ᱥᱟᱶᱛᱮ ᱱᱤᱛ ᱦᱟᱸᱜ ᱟᱭᱳ ᱵᱚᱱ ᱧᱟᱢ ᱟᱠᱟᱫᱮᱭᱟ, ᱮᱛᱚᱦᱚᱵ ᱨᱮ ᱡᱚᱦᱟᱨ᱾ ᱦᱮᱸ, ᱡᱚᱦᱟᱨ᱾ ᱮᱠᱟᱞ᱾ ᱟᱫᱚ ᱦᱚᱸᱜᱼᱚᱭ ᱱᱚᱝᱠᱟ ᱵᱟᱹᱵᱩ ᱟᱹᱰᱤ ᱵᱮᱥᱴ ᱮ ᱨᱮᱡᱟᱞᱴ ᱠᱮᱫᱟᱭ, ᱡᱟᱦᱟᱸ ᱨᱮᱫᱚ ᱢᱟᱱᱮ ᱴᱚᱯ ᱨᱮ ᱦᱮᱡ ᱮᱱᱟᱭ, ᱴᱚᱯ ᱞᱤᱥᱴ ᱨᱮ ᱥᱟᱱᱛᱟᱲᱤ ᱢᱤᱰᱤᱭᱟᱢ ᱞᱮᱠᱟᱛᱮ᱾ ᱮᱱᱠᱷᱟᱱ ᱛᱤᱱᱟᱹᱜ ᱵᱮᱥ ᱟᱨ ᱛᱤᱱᱟᱹᱜ ᱨᱟᱹᱥᱠᱟᱹᱢ ᱟᱹᱭᱠᱟᱹᱣ ᱮᱫᱟ? ᱨᱟᱹᱥᱠᱟᱹ ᱵᱚᱞᱛᱮ ᱫᱚ ᱦᱟᱸᱜ ᱪᱮᱫ ᱞᱤᱧ ᱞᱟᱹᱭᱟ, ᱢᱟᱱᱮ ᱟᱹᱰᱤ ᱡᱮᱦᱮᱛᱩ ᱚᱱᱠᱟ ᱨᱮᱸᱜᱮᱡ ᱥᱚᱝᱥᱟᱨ ᱨᱤᱱᱤᱡ ᱠᱚᱲᱟ ᱜᱤᱫᱽᱨᱟᱹ ᱠᱟᱱᱟᱭ, ᱟᱡ ᱥᱩᱢᱩᱝ ᱫᱚ ᱵᱟᱝ, ᱟᱡᱤᱡ ᱵᱚᱭᱦᱟ ᱦᱚᱸ ᱢᱤᱫᱴᱤᱡ ᱢᱮᱱᱟᱭ ᱜᱮᱭᱟ᱾ ᱚᱵᱚᱥᱥᱳᱭ ᱱᱩᱭ ᱥᱩᱢᱩᱝ ᱫᱚ ᱵᱟᱝᱟ, ᱵᱟᱨᱭᱟ ᱜᱤᱫᱽᱨᱟᱹ ᱜᱮ ᱵᱷᱟᱜᱤ ᱠᱤᱱ ᱚᱞᱚᱜ ᱯᱟᱲᱦᱟᱜ ᱛᱟᱹᱞᱤᱧᱟ᱾ ᱟᱫᱚ ᱪᱮᱫ ᱞᱤᱧ ᱞᱟᱹᱭᱟ, ᱜᱤᱫᱽᱨᱟᱹ ᱥᱟᱢᱟᱝ ᱨᱮ ᱚᱱᱟ ᱠᱚ ᱞᱟᱹᱭ ᱫᱚ ᱦᱚᱭᱛᱳ ᱠᱷᱟᱨᱟᱯ ᱦᱚᱸᱞᱤᱧ ᱵᱩᱡᱷᱟᱹᱣ ᱜᱚᱫᱟ ᱟᱹᱞᱤᱧ ᱛᱮᱫ ᱛᱮᱦᱚᱸ᱾ ᱱᱚᱜᱼᱚᱭ ᱡᱮ ᱢᱤᱫᱴᱟᱝ ᱴᱟᱠᱟ ᱯᱩᱭᱥᱟᱹ ᱨᱮᱱᱟᱜ ᱵᱮᱯᱟᱨ ᱠᱚ, ᱛᱟᱦᱚᱞᱮ ᱞᱤᱧ ᱞᱟᱹᱭᱟ ᱱᱚᱜᱼᱚᱭ ᱟᱹᱠᱤᱱ ᱴᱷᱮᱱ ᱫᱚ ᱟᱹᱰᱤ ᱢᱟᱨᱟᱝ ᱜᱚᱲᱚ ᱞᱤᱧ ᱧᱟᱢᱮᱜᱼᱟ᱾ ᱱᱚᱜᱼᱚᱭ ᱡᱮ ᱟᱹᱠᱤᱱᱟᱜ ᱢᱤᱫᱴᱟᱝ ᱚᱞᱚᱜ ᱯᱟᱲᱦᱟᱣ ᱨᱮ ᱡᱷᱳᱸᱠ ᱛᱟᱹᱠᱤᱱ, ᱚᱱᱟ ᱤᱫᱤ ᱠᱟᱛᱮ ᱜᱮ ᱠᱷᱩᱵ ᱨᱟᱹᱥᱠᱟᱹ ᱞᱤᱧ ᱵᱩᱡᱷᱟᱹᱣᱟ᱾ ᱛᱚ ᱟᱹᱠᱤᱱᱟᱜ ᱛᱤᱱᱟᱹᱜ ᱫᱷᱟᱹᱵᱤᱡ ᱤᱪᱪᱷᱟᱹ ᱛᱟᱹᱠᱤᱱ, ᱢᱚᱴᱟᱢᱩᱴᱤ ᱟᱹᱞᱤᱧ ᱢᱮᱱᱟᱜ ᱟᱠᱟᱫ ᱞᱤᱧᱟ, ᱜᱚᱲᱚ ᱨᱮᱦᱚᱸ ᱞᱤᱧ ᱛᱟᱦᱮᱱ ᱠᱟᱱ ᱜᱮᱭᱟ᱾ ᱟᱨ ᱮᱛᱚ ᱨᱟᱹᱥᱠᱟᱹ ᱞᱤᱧ ᱵᱩᱡᱷᱟᱹᱣᱮᱫᱼᱟ, ᱡᱟᱨ ᱡᱚᱱᱱᱚ ᱱᱚᱜᱼᱚᱭ ᱡᱮ ᱟᱹᱞᱤᱧᱟᱜ ᱢᱮᱫ ᱫᱟᱜ ᱵᱤᱱ ᱧᱮᱞ, ᱚᱱᱟ ᱫᱚ ᱱᱟᱜ ᱨᱟᱹᱥᱠᱟᱹ ᱛᱟᱞᱟ ᱛᱮᱜᱮ᱾ ᱮᱠᱟᱞ, ᱚᱱᱟ ᱥᱟᱶᱛᱮ ᱦᱟᱯᱮᱱ ᱫᱤᱱ ᱨᱮ ᱡᱟᱦᱟᱸ ᱞᱮᱠᱟ ᱫᱚ ᱦᱟᱸᱜ ᱢᱤᱫᱴᱟᱝ ᱯᱨᱚᱯᱷᱮᱥᱟᱨ ᱦᱩᱭᱩᱜ ᱨᱮᱱᱟᱜ ᱤᱪᱪᱷᱟᱹ ᱦᱚᱸ ᱢᱮᱱᱟᱜ ᱛᱟᱭᱟ, ᱮᱱᱠᱷᱟᱱ ᱱᱚᱣᱟ ᱠᱩᱠᱢᱩ ᱚᱠᱟ ᱞᱮᱠᱟ ᱛᱮᱵᱤᱱ ᱯᱩᱨᱟᱹᱣᱟ? ᱚᱱᱟ ᱫᱚ ᱪᱮᱥᱴᱟᱭᱟᱞᱤᱧ ᱢᱚᱴᱟᱢᱩᱴᱤ, ᱜᱤᱫᱽᱨᱟᱹ ᱦᱟᱜ ᱡᱚᱛᱚᱴᱟ ᱠᱩᱠᱢᱩ ᱢᱮᱱᱟᱜᱼᱟ, ᱚᱱᱟ ᱡᱟᱛᱮ ᱯᱩᱨᱟᱹᱜ ᱛᱟᱭ ᱢᱟ᱾ ᱟᱹᱞᱤᱧ ᱪᱮᱫ ᱞᱮᱠᱟ ᱵᱷᱟᱵ ᱛᱮᱜᱮᱞᱤᱧ ᱫᱟᱲᱮᱭᱟᱜᱼᱟ, ᱟᱡ ᱵᱟᱵᱟ ᱦᱚᱸ ᱢᱮᱱᱟᱜ ᱟᱠᱟᱫᱮ ᱜᱮᱭᱟ, ᱟᱹᱞᱤᱧ ᱦᱚᱸ ᱢᱮᱱᱟᱜ ᱞᱤᱧ ᱜᱮᱭᱟ᱾ ᱢᱚᱴᱟᱢᱩᱴᱤ ᱡᱟᱦᱟᱸ ᱞᱮᱠᱟ ᱠᱟᱛᱮ ᱜᱮ ᱪᱮᱥᱴᱟᱭᱟᱞᱤᱧ ᱤᱧᱟᱹᱜ ᱠᱩᱠᱢᱩ ᱞᱤᱧ ᱯᱩᱨᱟᱹᱣ᱾ ᱮᱠᱟᱞ, ᱟᱫᱚ ᱱᱚᱜᱼᱚ ᱱᱚᱝᱠᱟ ᱡᱟᱦᱟᱸ ᱞᱮᱠᱟ ᱱᱤᱛᱚᱜ ᱵᱮᱝᱜᱚᱞᱤ ᱢᱤᱰᱤᱭᱟᱢ ᱠᱚᱦᱚᱸ ᱢᱮᱱᱟᱜᱼᱟ, ᱮᱱᱠᱷᱟᱱ ᱚᱱᱟ ᱠᱚᱛᱮ ᱵᱟᱝ ᱵᱷᱚᱨᱛᱤ ᱠᱟᱛᱮ ᱢᱟᱱᱮ ᱥᱟᱱᱛᱟᱲᱤ ᱢᱤᱰᱤᱭᱟᱢ ᱪᱤᱠᱟᱹ ᱞᱮᱠᱟᱛᱮ ᱯᱮ ᱩᱭᱦᱟᱹᱨ ᱠᱮᱫᱟ? ᱟᱫᱚ ᱪᱮᱫ ᱞᱤᱧ ᱞᱟᱹᱭᱟ ᱱᱚᱣᱟ ᱤᱫᱤ ᱠᱟᱛᱮ ᱫᱚ, ᱡᱮᱦᱮᱛᱩ ᱟᱵᱚ ᱢᱟ ᱢᱤᱫᱴᱤᱡ ᱥᱟᱱᱛᱟᱲ ᱦᱚᱲ ᱠᱟᱱ ᱜᱮᱭᱟ ᱵᱚᱱ, ᱱᱤᱡᱮᱨᱟᱜ ᱵᱷᱟᱥᱟ ᱛᱮ, ᱟᱲᱟᱝ ᱛᱮ ᱡᱮᱦᱮᱛᱩ ᱢᱤᱫᱴᱟᱝ ᱟᱵᱚ ᱚᱞᱚᱜ ᱯᱟᱲᱦᱟᱣ ᱨᱮᱱᱟᱜ ᱜᱮᱵᱚᱱ ᱧᱮᱧᱟᱢ ᱠᱮᱫᱟ, ᱚᱱᱟ ᱵᱟᱹᱜᱤ ᱠᱟᱛᱮ ᱫᱚ ᱚᱱᱟᱛᱮ ᱮᱴᱟᱜ ᱚᱱᱱᱚ ᱠᱳᱱᱳ ᱤᱭᱟᱹ ᱥᱮᱱ ᱫᱚ ᱵᱟᱹᱞᱤᱧ ᱱᱚᱡᱚᱨ ᱫᱟᱲᱮᱭᱟᱫᱼᱟ᱾ ᱱᱚᱣᱟ ᱜᱮ ᱠᱷᱩᱵ ᱵᱷᱟᱜᱮ ᱞᱤᱧ ᱵᱩᱡᱷᱟᱹᱣ ᱠᱮᱜᱼᱟ, ᱵᱷᱟᱵᱟᱣ ᱠᱮᱜᱼᱟ ᱛᱟᱹᱞᱤᱧ ᱱᱚᱣᱟ ᱠᱷᱟᱱ ᱫᱚ ᱱᱤᱡᱮᱨᱟᱜ ᱟᱲᱟᱝ ᱛᱮᱱᱟᱜ ᱡᱚᱛᱚ ᱠᱤᱪᱷᱩ ᱜᱮ ᱜᱟᱱ ᱫᱟᱲᱮᱭᱟᱜᱼᱟ ᱠᱚ ᱦᱚᱭᱛᱳ ᱜᱤᱫᱽᱨᱟᱹ, ᱠᱳᱱᱳ ᱮᱴᱠᱮᱴᱚᱬᱮ ᱵᱟᱝ ᱦᱩᱭᱩᱜ ᱛᱟᱠᱚᱣᱟ᱾ ᱟᱫᱚ ᱚᱱᱟ ᱠᱷᱟᱹᱛᱤᱨ ᱱᱤᱡᱮᱨᱟᱜ ᱢᱟᱱᱮ ᱥᱚᱵ ᱥᱚᱢᱚᱭ ᱡᱮᱦᱮᱛᱩ ᱱᱤᱡᱮᱨᱟᱜ ᱟᱲᱟᱝ ᱛᱮ ᱨᱚᱯᱚᱲ ᱠᱟᱱᱟ, ᱮᱱᱠᱷᱟᱱ ᱫᱚ ᱡᱟᱦᱟᱸ ᱫᱚ ᱟᱵᱚ ᱟᱭᱳ ᱟᱲᱟᱝ᱾ ᱟᱭᱳ ᱟᱲᱟᱝ᱾ ᱚᱱᱟ ᱥᱟᱶᱛᱮ ᱡᱟᱦᱟᱸ ᱞᱮᱠᱟ ᱦᱚᱯᱚᱱ ᱠᱚᱲᱟ ᱜᱤᱫᱽᱨᱟᱹ ᱧᱩᱛᱩᱢ ᱞᱟᱹᱭ ᱠᱮᱫᱟ, ᱟᱫᱚ ᱦᱚᱯᱚᱱ ᱠᱚᱲᱟ ᱜᱤᱫᱽᱨᱟᱹ ᱪᱮᱫ ᱛᱮ ᱯᱟᱲᱦᱟᱜ ᱠᱟᱱᱟᱭ ᱩᱱᱤ ᱫᱚ? ᱩᱱᱤ ᱫᱚ ᱦᱟᱸᱜ ᱱᱮᱥᱚᱜ ᱢᱟᱫᱽᱫᱷᱚᱢᱤᱠ ᱮ ᱮᱢ ᱟᱠᱟᱫᱟᱭ᱾ ᱢᱚᱴᱟᱢᱩᱴᱤ ᱩᱱᱤ ᱦᱚᱸ ᱵᱷᱟᱜᱤ ᱜᱮ ᱨᱮᱡᱟᱞᱴ ᱥᱟᱱᱛᱟᱞᱤ ᱢᱤᱰᱤᱭᱟᱢ ᱛᱮᱜᱮ? ᱦᱮᱸ, ᱦᱮᱸ, ᱥᱟᱱᱛᱟᱞᱤ ᱢᱤᱰᱤᱭᱟᱢ ᱛᱮᱜᱮ᱾ ᱮᱠᱟᱞ᱾ ᱟᱭᱢᱟ ᱥᱟᱨᱦᱟᱣ, ᱟᱹᱰᱤ ᱱᱟᱯᱟᱭ ᱵᱩᱡᱷᱟᱹᱣ ᱮᱱᱟ ᱜᱟᱞᱢᱟᱨᱟᱣ ᱟᱛᱮᱫ᱾ ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱟᱭᱳᱣᱟᱜ ᱡᱟᱦᱟᱸ ᱠᱷᱩᱥᱤ, ᱚᱱᱟᱴᱟᱜ ᱵᱚᱱ ᱧᱮᱞ ᱫᱟᱲᱮᱭᱟᱜ ᱠᱟᱱᱟ, ᱢᱮᱫ ᱠᱷᱚᱱᱟᱜ ᱢᱮᱫ ᱫᱟᱜ ᱦᱤᱡᱩᱜ ᱠᱟᱱᱟ, ᱱᱚᱝᱠᱟᱱᱟᱜ ᱡᱟᱦᱟᱸ ᱞᱮᱠᱟ ᱨᱟᱹᱥᱠᱟᱹ᱾ ᱟᱨ ᱥᱟᱹᱨᱤᱜᱮ ᱛᱮᱦᱮᱧ ᱟᱵᱚᱱᱟᱜ ᱡᱟᱦᱟᱸ ᱟᱭᱳ ᱟᱲᱟᱝ, ᱚᱱᱟᱛᱮ ᱟᱹᱰᱤ ᱛᱮᱫ ᱜᱮ ᱰᱮᱵᱷᱞᱚᱯ ᱤᱫᱤᱜ ᱠᱟᱱᱟ᱾ ᱮᱱᱠᱷᱟᱱ ᱡᱟᱦᱟᱸ ᱫᱚ ᱚᱲᱟᱜ ᱠᱚᱵᱚᱱ ᱧᱮᱞ ᱫᱟᱲᱮᱭᱟᱫᱟ, ᱱᱚᱜᱼᱚ ᱱᱚᱝᱠᱟᱱ ᱚᱲᱟᱜ ᱨᱮ, ᱱᱚᱜᱼᱚ ᱱᱚᱝᱠᱟᱱ, ᱟᱨ ᱱᱚᱛᱮ ᱨᱮ ᱡᱟᱦᱟᱸᱧ ᱦᱮᱡ ᱮᱱᱟ, ᱱᱚᱛᱮ ᱨᱮᱱᱟᱜ ᱰᱟᱦᱟᱨ ᱠᱚᱦᱚᱸ ᱚᱱᱠᱟ ᱢᱚᱡᱽ ᱫᱚ ᱵᱟᱹᱪᱩᱜ ᱟᱱᱟ, ᱱᱚᱛᱮ ᱨᱮ ᱰᱷᱟᱹᱞᱟᱹᱭ ᱠᱚᱦᱚᱸ ᱵᱟᱠᱚ ᱮᱢ ᱟᱠᱟᱫ ᱠᱚᱣᱟ, ᱱᱚᱛᱮ ᱨᱮᱱᱟᱜ ᱡᱟᱦᱟᱸ ᱞᱮᱠᱟ ᱫᱚᱵᱚᱱ ᱧᱮᱞ ᱟᱠᱟᱫᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ? ᱚᱱᱟ ᱥᱟᱶᱛᱮ ᱡᱟᱦᱟᱸ ᱛᱤᱱᱟᱹᱜ ᱜᱚᱝᱠᱮ ᱠᱚ ᱢᱮᱱᱟᱜ ᱠᱚᱣᱟ, ᱩᱱᱠᱩᱧ ᱢᱮᱛᱟ ᱠᱚᱣᱟ, ᱡᱟᱦᱟᱸᱭ ᱠᱚ ᱵᱮᱥ ᱠᱚ ᱨᱮᱡᱟᱞᱴ ᱞᱮᱫᱟ, ᱩᱱᱠᱩ ᱟᱨᱦᱚᱸ ᱠᱟᱹᱴᱤᱡ ᱜᱚᱲᱚ ᱞᱟᱹᱠᱛᱤ ᱠᱟᱱᱟ, ᱪᱮᱫᱟᱜ ᱥᱮ ᱱᱩᱠᱩ ᱜᱮ ᱟᱵᱚᱨᱮᱱ ᱯᱷᱤᱭᱩᱪᱟᱨ ᱠᱟᱱᱟ ᱠᱚ, ᱥᱮ ᱦᱟᱯᱮᱱ ᱫᱤᱱ ᱨᱮ ᱱᱩᱠᱩ ᱛᱮᱜᱮ ᱟᱵᱚᱱᱟᱜ ᱢᱤᱫᱴᱟᱝ ᱵᱮᱥ ᱠᱮᱴᱮᱡ ᱥᱟᱺᱦᱤᱡ ᱥᱟᱵ ᱨᱟᱠᱟᱵᱚᱜ ᱛᱟᱵᱚᱱᱟ ᱟᱵᱚᱱᱟᱜ ᱥᱟᱱᱛᱟᱲ ᱥᱚᱢᱟᱡᱽ ᱥᱮ ᱟᱵᱚᱱᱟᱜ ᱡᱟᱦᱟᱸ ᱚᱞᱚᱜ ᱯᱟᱲᱦᱟᱣ ᱡᱤᱭᱚᱱ ᱠᱚᱦᱚᱸ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾